ᱱᱚᱜᱼᱚᱭ ᱟᱞᱮ ᱨᱮᱱ ᱮᱱᱮᱡ ᱯᱟᱹᱴᱤ ᱱᱤᱛᱚᱜ ᱫᱚᱠᱚ ᱚᱱᱟ ᱴᱷᱚᱸᱜᱟ ᱨᱮ ᱠᱷᱟᱹᱡᱟᱹᱲᱤ ᱠᱚ ᱡᱚᱢᱮᱫ ᱠᱟᱱ ᱛᱟᱞᱮᱭᱟ᱾ ᱱᱟᱥᱛᱟ᱾ ᱵᱩᱡᱷᱟᱹᱣ? ᱤᱧ ᱧᱮᱞ ᱦᱚᱪᱚᱭᱮᱫ ᱯᱮᱭᱟ ᱱᱚᱣᱟ᱾ ᱯᱚᱨ ᱧᱮᱞ ᱤᱧᱟᱹᱜ ᱫᱚ ᱪᱟᱵᱟᱭᱮᱱᱟ᱾ ᱡᱚᱢ ᱪᱟᱵᱟ ᱠᱮᱫᱟᱹᱧ ᱤᱧ ᱫᱚ᱾ ᱚᱠᱚᱭ ᱠᱚᱪᱚ ᱦᱟᱸᱜ ᱯᱟᱲᱯᱟᱲᱟᱣ ᱠᱮᱫ ᱠᱚᱣᱟ ᱦᱟᱸᱜ᱾ ᱱᱚᱸᱰᱮ ᱫᱚ ᱟᱞᱮ ᱨᱮᱱ ᱴᱤᱢ ᱜᱮ ᱜᱮᱜᱮᱫ ᱠᱚ ᱵᱷᱤᱲᱟᱹᱣ ᱠᱟᱱᱟ᱾ ᱦᱟᱹᱱᱤ ᱫᱚᱭ ᱞᱟᱸᱜᱟᱭᱮᱱᱟ, ᱮᱢᱚᱜ ᱚᱸᱰᱮ ᱛᱷᱟᱠᱟᱣ ᱠᱟᱱᱟ᱾ ᱦᱮᱸ, ᱤᱱᱟᱹᱜ ᱜᱮ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱚᱠᱚᱭ ᱮᱱᱟ, ᱚᱠᱚᱭ ᱮᱱᱟ, ᱚᱠᱚᱭ ᱮᱱᱟ? ᱚᱠᱚᱭ ᱦᱚᱸ ᱵᱟᱹᱱᱩᱜᱼᱟ ᱱᱚᱸᱰᱮ ᱫᱚ᱾ ᱵᱟᱝ, ᱢᱮᱛᱟᱜ ᱢᱮ, ᱮᱠᱵᱟᱨᱮ ᱵᱮᱥᱤ ᱫᱷᱟᱣ ᱵᱷᱤᱰᱤᱭᱳ ᱢᱟᱠᱷᱟᱣᱟ᱾ ᱡᱚᱢ ᱥᱚᱠ ᱧᱟᱢ ᱜᱮ ᱵᱩᱡᱷᱟᱹᱣ, ᱦᱮᱸ, ᱟᱛᱟ ᱟᱛᱟ ᱦᱟᱛᱟᱣ ᱫᱚᱦᱚᱭ ᱯᱮ᱾ ᱚᱱᱟ ᱜᱮ ᱢᱟᱧ ᱢᱮᱱᱮᱫ ᱠᱟᱱ ᱤᱧ ᱦᱚᱸ᱾ ᱵᱟᱹᱠᱤ ᱦᱤᱥᱟᱹᱵ ᱠᱚᱫᱚ ᱥᱮ ᱴᱷᱚᱸᱜᱟ ᱜᱮ ᱦᱤᱥᱟᱹᱵ ᱴᱷᱤᱠ ᱠᱟᱫᱟ᱾ ᱱᱚᱣᱟ ᱫᱚ ᱱᱚᱜᱼᱚᱭ ᱫᱟᱜ ᱤᱧ ᱧᱩᱭᱫᱟ, ᱧᱮᱞᱮᱫ ᱟᱢ? ᱢᱟ ᱧᱩᱭ ᱢᱮ᱾ ᱨᱮᱭᱟᱲ ᱜᱮᱭᱟ ᱵᱟᱝ? ᱟᱹᱰᱤ ᱢᱚᱡᱽ ᱥᱤᱵᱤᱞ ᱠᱟᱱᱟ ᱫᱤ᱾ ᱟᱫᱚ ᱜᱷᱩᱜᱽᱱᱤ᱾ ᱞᱚᱝᱠᱟ ᱞᱟᱜᱟ ᱫᱮ, ᱞᱚᱝᱠᱟ, ᱞᱚᱝᱠᱟ, ᱞᱚᱝᱠᱟ᱾ ᱱᱚᱣᱟ ᱫᱚ ᱦᱩᱭᱩᱜ ᱠᱟᱱᱟ ᱠᱷᱟᱹᱡᱟᱹᱲᱤ᱾ ᱱᱚᱝᱠᱟ ᱜᱮ ᱯᱮᱸᱭᱟᱡᱽ ᱫᱮ, ᱯᱮᱸᱭᱟᱡᱽ ᱫᱮ, ᱚᱴᱟ ᱫᱮ, ᱯᱮᱸᱭᱟᱡᱽ ᱫᱮ᱾ ᱯᱮᱸᱭᱟᱡᱽ ᱮᱢᱱᱤ ᱫᱤᱭᱮ ᱫᱤᱪᱷᱩ᱾ ᱦᱮᱸ᱾ ᱤᱱᱟᱹᱜ ᱜᱮ ᱢᱟᱹᱨᱤᱪ ᱫᱚ ᱜᱮᱫ ᱢᱮ, ᱵᱩᱡᱷᱟᱹᱣ? ᱫᱟᱜ ᱵᱟᱢ ᱧᱟᱢᱟ ᱡᱷᱟᱞ ᱞᱮᱢ ᱠᱷᱟᱡ᱾ ᱪᱮᱫ ᱞᱮᱠᱟ ᱫᱤᱠᱩ ᱪᱮᱫ ᱠᱚ ᱢᱮᱛᱟᱜᱼᱟ? ᱯᱮᱸᱭᱟᱡᱽ ᱫᱤᱠᱩ ᱢᱮᱛᱟᱜᱼᱟ᱾ ᱫᱤᱠᱩ ᱵᱷᱟᱥᱟ ᱛᱮ᱾ ᱟᱢᱮᱢ ᱜᱮᱫ ᱠᱮᱫ ᱚᱱᱟᱛᱮ᱾ ᱫᱟᱜ ᱢᱟ ᱫᱟᱜ, ᱫᱟᱜ ᱢᱟ ᱫᱟᱜ, ᱡᱚᱢ᱾ ᱫᱟᱫᱟ, ᱱᱤᱛᱚᱜ ᱫᱚ ᱦᱟᱱᱛᱮ ᱵᱚᱱ ᱪᱟᱞᱟᱜᱼᱟ ᱢᱮᱞᱟ ᱥᱮᱫ᱾ 3, 4, 5, 6, 7, 8, 9।